ᱮᱱ ᱨᱮᱦᱚᱸ ᱟᱨᱦᱚᱸ ᱟᱹᱰᱤ ᱜᱟᱱ ᱡᱤᱱᱤᱥ ᱠᱚ ᱵᱟᱹᱠᱤ ᱢᱮᱱᱟᱜᱼᱟ, ᱡᱟᱦᱟᱸ ᱠᱟᱛᱷᱟ ᱵᱟᱵᱚᱱ ᱨᱚᱲᱮᱫᱼᱟ, ᱚᱱᱟ ᱫᱚ ᱤᱧᱟᱹᱜ ᱱᱚᱰᱮ ᱨᱚᱲ ᱫᱚ ᱱᱚᱣᱟ ᱴᱷᱟᱶ ᱨᱮ ᱛᱟᱦᱮᱸ ᱠᱟᱛᱮ ᱫᱚ ᱵᱟᱭ ᱜᱟᱱᱚᱜ ᱠᱟᱱᱟ᱾ ᱛᱚᱵᱮ ᱟᱯᱮ ᱡᱟᱦᱟᱸ ᱱᱟᱦᱟᱜ ᱱᱩᱠᱤᱱ ᱟᱥᱟᱢ ᱜᱚᱢᱠᱮ ᱛᱟᱹᱠᱤᱱ ᱠᱤᱱ ᱞᱟᱹᱭ ᱟᱠᱟᱫᱼᱟ, ᱚᱱᱟ ᱨᱮᱭᱟᱜ ᱦᱚᱸᱵᱚᱱ ᱠᱩᱨᱩᱢᱩᱴᱩᱜᱼᱟ᱾ ᱛᱚᱵᱮ ᱡᱮᱛᱮ ᱵᱚᱱ ᱡᱩᱢᱤᱫᱚᱜᱼᱟ᱾ ᱚᱠᱚᱭ ᱢᱤᱫ ᱟᱹᱲᱟᱹᱭ ᱨᱚᱲᱮᱜᱼᱟ, ᱚᱠᱚᱭ ᱢᱤᱫᱴᱟᱹᱝ ᱟᱹᱲᱟᱹᱭ ᱨᱚᱲᱮᱜᱼᱟ ᱟᱨ ᱢᱤᱫᱴᱟᱹᱝ, ᱵᱟᱝ, ᱟᱞᱮ ᱫᱚ ᱱᱚᱣᱟ ᱞᱮ ᱧᱩᱛᱩᱢᱟᱜᱼᱟ, ᱦᱟᱹᱱᱤ ᱢᱮᱱᱮᱜᱼᱟ ᱱᱟᱣᱟ ᱞᱮ ᱧᱩᱛᱩᱢᱟᱜᱼᱟ, ᱱᱟᱹᱭᱮ ᱢᱮᱱᱮᱜᱼᱟ ᱟᱞᱮ ᱫᱚ ᱱᱟᱣᱟ ᱞᱮ ᱧᱩᱛᱩᱢᱟᱜᱼᱟ, ᱱᱟᱹᱭ ᱞᱮ ᱢᱮᱱᱮᱜᱼᱟ ᱟᱞᱮ ᱫᱚ ᱵᱮᱨᱮᱞ ᱫᱟᱜ ᱞᱮ ᱵᱚᱸᱜᱟᱭᱟ, ᱱᱟᱹᱭᱮ ᱢᱮᱱᱮᱜᱼᱟ ᱟᱞᱮ ᱫᱚ ᱱᱟᱣᱟ ᱞᱮ ᱵᱚᱸᱜᱟᱭᱟ, ᱱᱟᱹᱭᱮ ᱢᱮᱱᱮᱜᱼᱟ ᱟᱞᱮ ᱫᱚ ᱞᱟᱹᱰᱩ, ᱚᱱᱠᱟ ᱫᱚ ᱵᱟᱝ ᱦᱩᱭᱩᱜᱼᱟ᱾ ᱟᱹᱵᱤᱱ ᱡᱩᱫᱤ ᱢᱤᱫ ᱦᱚᱲ ᱢᱮᱱ ᱠᱮᱫ ᱞᱮᱠᱟ, ᱫᱟᱜ ᱵᱤᱱ ᱧᱟᱢ ᱠᱷᱟᱱ ᱫᱚ ᱢᱤᱫ ᱡᱟᱭᱜᱟ ᱨᱮᱜᱮ ᱤᱭᱟᱹ ᱵᱤᱱ ᱞᱟᱭ ᱵᱤᱱ᱾ ᱟᱹᱵᱤᱱ ᱡᱩᱫᱤ ᱢᱚᱬᱮ ᱜᱟᱱ ᱡᱟᱭᱜᱟ, 80 ᱡᱟᱭᱜᱟ ᱨᱮᱵᱤᱱ ᱞᱟᱭᱟ, ᱤᱱᱟᱹᱠᱷᱟᱱ ᱫᱟᱜ ᱫᱚ ᱵᱟᱹᱵᱤᱱ ᱧᱟᱢᱟ᱾ ᱚᱱᱟ ᱫᱚ ᱠᱩᱧ ᱫᱚ ᱵᱟᱭ ᱵᱮᱱᱟᱜᱼᱟ, ᱚᱱᱟ ᱫᱚ ᱰᱚᱰᱷᱟ ᱜᱮ ᱵᱮᱱᱟᱜᱼᱟ᱾ ᱢᱟᱱᱛᱟᱱ ᱟᱨ ᱢᱟᱱᱛᱟᱹᱱᱤ ᱠᱚ, ᱤᱱᱰᱤᱭᱟ ᱥᱟᱱᱛᱟᱲ ᱨᱟᱭᱴᱟᱨᱥ ᱮᱥᱳᱥᱤᱭᱮᱥᱚᱱ ᱠᱷᱚᱱ ᱥᱟᱯᱲᱟᱣ ᱟᱠᱟᱱ ᱠᱤᱭᱟᱹ ᱥᱮᱞᱮᱫ ᱟᱨ ᱥᱟᱶᱦᱮᱫ ᱯᱟᱨᱟᱵᱽ ᱨᱮᱱᱟᱜ ᱩᱛᱱᱟᱹᱣ ᱟᱠᱷᱲᱟ ᱨᱮ ᱟᱯᱮ ᱠᱚ ᱛᱟᱞᱟᱨᱮ ᱦᱮᱡ ᱠᱟᱛᱮᱫ ᱤᱧ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱡᱮᱛᱮ ᱜᱮᱵᱚᱱ ᱵᱟᱲᱟᱭᱟ, ᱫᱤᱥᱚᱢ ᱨᱮ ᱞᱮᱠᱟᱱ ᱟᱹᱫᱤᱵᱟᱹᱥᱤ ᱫᱚ 100 ᱠᱷᱚᱱ ᱵᱤᱥᱛᱤ ᱢᱮᱱᱟᱜ ᱠᱚᱣᱟ᱾ ᱠᱷᱚᱱᱟᱜ ᱥᱟᱱᱛᱟᱲᱤ ᱢᱤᱫᱴᱤᱡ ᱥᱚᱨᱚᱥᱤᱭᱟᱹ, ᱫᱟᱢᱟᱱ ᱡᱟᱹᱛᱤ, ᱥᱟᱱᱛᱟᱲ ᱡᱟᱹᱛᱤᱭᱟᱜ ᱯᱟᱹᱨᱥᱤ ᱠᱷᱚᱱ ᱜᱮ ᱢᱮᱱᱟᱜ᱾ ᱥᱟᱱᱛᱟᱲ ᱡᱟᱹᱛᱤ ᱥᱮᱫ ᱨᱟᱠᱟᱵ ᱞᱟᱹᱜᱤᱫ ᱠᱷᱚᱱᱟᱜ ᱜᱮ ᱩᱴᱯᱩᱴᱟᱹᱜ ᱠᱟᱱ ᱛᱟᱦᱮᱸᱫ᱾ ᱞᱤᱯᱤ ᱵᱟᱝᱛᱮ, ᱵᱟᱝ ᱪᱤᱠᱤ ᱵᱟᱝᱛᱮ ᱠᱷᱟᱱ ᱫᱚ ᱡᱟᱦᱟᱸ ᱯᱚᱱᱚᱛ ᱨᱮ ᱡᱟᱦᱟᱸ ᱡᱟᱦᱟᱸ ᱨᱮ ᱥᱟᱱᱛᱟᱲ ᱠᱚᱵᱚ ᱛᱟᱦᱮᱸ ᱞᱮᱱᱟ, ᱚᱱᱟ ᱚᱱᱟ ᱯᱚᱱᱚᱛ ᱨᱮᱭᱟᱜ ᱚᱱᱟ ᱚᱱᱟ ᱪᱤᱠᱤ ᱛᱮ ᱵᱚᱱ ᱠᱟᱱᱟ, ᱚᱱᱟ ᱛᱮᱜᱮ ᱵᱚᱱ ᱠᱟᱱᱟ, ᱚᱱᱟ ᱛᱮᱜᱮ ᱵᱚᱱ, ᱚᱱᱟ ᱦᱚᱨ ᱛᱮᱜᱮ ᱵᱚᱱ ᱪᱟᱞᱟᱣ᱾ ᱱᱤᱛᱚᱜ ᱵᱮᱲᱟ ᱨᱮ ᱟᱨᱟᱜᱮ ᱦᱮᱡ ᱠᱟᱛᱮ ᱜᱩᱨᱩ ᱨᱚᱜᱷᱩᱱᱟᱛᱷ ᱢᱩᱨᱢᱩ ᱛᱤᱠᱤᱱ ᱡᱟᱦᱟᱸ ᱨᱮᱜᱮ ᱢᱮᱱᱟᱜ ᱠᱤᱱ ᱥᱮᱨᱢᱟᱯᱩᱨᱤ ᱨᱮ ᱠᱤᱱ ᱧᱮᱞᱮᱫ ᱵᱚᱱ ᱜᱮᱭᱟ ᱯᱟᱞᱮ, ᱟᱹᱰᱤ ᱟᱹᱰᱤ ᱥᱟᱨᱦᱟᱣ, ᱟᱹᱰᱤ ᱟᱹᱰᱤ ᱡᱚᱦᱟᱨᱤᱧ ᱪᱟᱞ ᱟᱹᱠᱤᱱ ᱠᱟᱱᱟ᱾ ᱩᱱᱠᱤᱱᱟᱜ ᱦᱚᱛᱮᱛᱮ 1925 ᱯᱟᱲᱮᱫ ᱢᱟᱲᱟᱝ ᱠᱷᱚᱱ ᱜᱮᱠᱤᱱ ᱚᱞ ᱮᱦᱚᱵ ᱞᱮᱜᱼᱟ᱾ ᱛᱚᱵᱮ ᱫᱤᱥᱚᱢ ᱦᱚᱲ ᱛᱟᱞᱟ ᱨᱮᱫᱚ 1925 ᱨᱮ ᱦᱮᱡ ᱮᱱᱟ᱾ ᱟᱨ ᱠᱷᱚᱱᱟᱜ ᱜᱮ ᱜᱟᱱ ᱚᱞᱚᱱᱤᱭᱟᱹ ᱠᱚ, ᱜᱟᱱ ᱥᱟᱶᱛᱟ ᱫᱩᱞᱟᱹᱲᱤᱭᱟᱹ ᱠᱚ, ᱜᱟᱱ ᱜᱟᱶᱛᱟ ᱠᱚ, ᱚᱞ ᱪᱤᱠᱤ ᱪᱷᱟᱨᱟᱣ ᱞᱟᱹᱜᱤᱫ ᱚᱞᱚᱱᱤᱭᱟᱹ ᱠᱚ ᱟᱨ ᱥᱟᱶᱦᱮᱫᱤᱭᱟᱹ ᱠᱚ ᱟᱹᱰᱤ ᱜᱟᱱ ᱥᱟᱶᱦᱮᱫ ᱠᱚ ᱚᱞ ᱠᱮᱫᱟ᱾ ᱵᱮᱲᱟ ᱨᱮᱜᱮ 1988 ᱨᱮ ᱱᱩᱭ ᱜᱟᱶᱛᱟ ᱤᱱᱰᱤᱭᱟ ᱥᱟᱱᱛᱟᱲᱤ ᱨᱟᱭᱴᱟᱨᱥ ᱮᱥᱳᱥᱤᱭᱮᱥᱚᱱ ᱵᱮᱨᱮᱫ ᱮᱱᱟ᱾ ᱱᱚᱣᱟ ᱠᱩᱨᱩᱢᱩᱴᱩ ᱛᱮ ᱟᱨ ᱵᱟᱝ ᱜᱟᱱ ᱜᱟᱶᱛᱟ ᱨᱤᱱ, ᱥᱚᱢᱟᱡᱽ ᱨᱤᱱ ᱟᱹᱰᱤ ᱜᱟᱱ, ᱟᱹᱰᱤ ᱜᱟᱱ ᱥᱟᱶᱛᱟ ᱫᱩᱞᱟᱹᱲᱤᱭᱟᱹ ᱠᱚ ᱟᱨ ᱵᱟᱝ ᱨᱟᱡᱽᱟᱹᱨᱤ ᱠᱚ ᱜᱟᱱ ᱠᱩᱨᱩᱢᱩᱴᱩ ᱛᱮ 25 ᱨᱮᱠᱤᱱ ᱥᱤᱨᱡᱚᱱ ᱠᱮᱜᱼᱟ ᱪᱤᱠᱤ᱾ ᱟᱵᱚ ᱵᱚᱱ ᱧᱟᱢ ᱠᱮᱜᱼᱟ 2000 ᱜᱟᱱ ᱥᱚᱢᱚᱭ ᱯᱚᱞᱚᱢ ᱟᱠᱟᱱ ᱨᱮᱦᱚᱸ ᱧᱟᱢ ᱠᱮᱜᱼᱟ ᱵᱚᱱ, ᱥᱚᱝᱵᱤᱫᱷᱟᱱ ᱨᱮ ᱤᱞᱟᱹ ᱫᱷᱟᱯ ᱨᱮ ᱵᱚᱱ ᱥᱮᱞᱮᱫ ᱦᱚᱪᱚ ᱠᱮᱜᱼᱟ᱾ ᱚᱱᱟ ᱢᱮᱱᱛᱮ ᱡᱟᱦᱟᱸ ᱜᱮ ᱨᱟᱭᱴᱟᱨᱥ ᱮᱥᱳᱥᱤᱭᱮᱥᱚᱱ ᱠᱷᱚᱱ ᱮᱦᱚᱵ ᱠᱟᱛᱮ ᱡᱟᱦᱟᱸ ᱜᱮ ᱵᱚᱱ ᱟᱵᱚᱨᱮᱱ ᱥᱟᱶᱛᱟ ᱫᱩᱞᱟᱹᱲᱤ ᱠᱚ, ᱜᱟᱶᱛᱟ ᱨᱮᱱ ᱠᱚ, ᱡᱮᱛᱮ ᱠᱚᱜᱮ ᱟᱹᱰᱤ ᱟᱹᱰᱤᱧ ᱥᱟᱨᱦᱟᱣ ᱵᱚᱱᱟ, ᱟᱹᱰᱤ ᱟᱹᱰᱤ ᱫᱩᱞᱟᱹᱲᱤᱧ ᱮᱢᱟ ᱠᱚ ᱠᱟᱱᱟ᱾ ᱛᱟᱭᱱᱚᱢ ᱜᱮ ᱱᱤᱛᱚᱜ ᱫᱚ ᱚᱞ ᱛᱚᱞ ᱠᱚ ᱮᱢᱟᱱ ᱠᱚ ᱥᱚᱨᱠᱟᱨᱤ ᱞᱮᱠᱟᱛᱮ, ᱵᱮᱥᱚᱨᱠᱟᱨᱤ ᱞᱮᱠᱟᱛᱮ ᱪᱟᱹᱞᱩ ᱟᱠᱟᱱᱟ᱾ ᱟᱨ ᱤᱧ ᱡᱟᱦᱟᱸᱧ ᱵᱟᱲᱟᱭ ᱟᱠᱟᱫᱼᱟ, 2005 ᱠᱷᱚᱱᱟᱜ ᱠᱚᱣᱟᱜ ᱜᱟᱹᱦᱤᱨ ᱥᱟᱶᱦᱮᱫ, ᱥᱤᱵᱤᱞ ᱥᱟᱶᱦᱮᱫ, ᱢᱚᱱᱮᱨᱮ ᱛᱟᱨᱠᱚᱜ ᱞᱮᱠᱟᱱ ᱥᱟᱶᱦᱮᱫ, ᱢᱟᱭᱟᱢ ᱦᱮᱰᱮᱡᱚᱜ ᱞᱮᱠᱟᱱ ᱥᱟᱶᱦᱮᱫ ᱠᱮᱜᱼᱟ᱾ 2005 ᱠᱷᱚᱱ ᱫᱚ ᱮᱠᱟᱰᱮᱢᱤ ᱟᱣᱟᱨᱰ ᱦᱚᱸ ᱧᱟᱢ ᱮᱱᱟ᱾ ᱟᱹᱰᱤᱜᱟᱱ ᱜᱟᱶᱛᱟ ᱠᱚ, ᱟᱹᱰᱤᱜᱟᱱ ᱟᱵᱚᱨᱤᱱ ᱠᱚ, ᱟᱹᱰᱤᱜᱟᱱ ᱯᱮ ᱧᱟᱢ ᱠᱮᱜᱼᱟ᱾ ᱧᱩᱢ ᱧᱩᱛᱩᱢ ᱞᱮᱠᱷᱟᱱ ᱫᱚ ᱵᱟᱭ ᱪᱟᱵᱟᱜᱼᱟ᱾ ᱛᱮ ᱥᱟᱶᱛᱮ ᱟᱵᱚᱨᱤᱱ ᱠᱚ ᱵᱩᱦᱤᱱ ᱠᱚ ᱥᱨᱤ ᱟᱣᱟᱨᱰ ᱠᱚᱦᱚᱸ ᱠᱚ ᱧᱟᱢ ᱠᱮᱜᱼᱟ᱾ ᱚᱱᱟ ᱞᱟᱹᱜᱤᱫ ᱛᱮ ᱦᱩᱭ ᱟᱠᱟᱱᱟ᱾ ᱱᱩᱭ ᱜᱟᱶᱛᱟ ᱡᱩᱫᱤ ᱵᱟᱭ ᱠᱩᱨᱩᱢᱩᱴᱩ ᱠᱚᱜᱼᱟ, ᱱᱩᱭ ᱥᱚᱢᱟᱡᱽ, ᱥᱟᱱᱛᱟᱲ ᱥᱚᱢᱟᱡᱽ ᱡᱩᱫᱤ ᱵᱟᱭ ᱠᱩᱨᱩᱢᱩᱴᱩ ᱠᱚᱜᱼᱟ, ᱱᱩᱭ ᱥᱚᱢᱟᱡᱽ ᱡᱩᱫᱤ ᱵᱟᱭ ᱮᱵᱷᱮᱱ ᱠᱚᱜᱼᱟ, ᱵᱟᱭ ᱪᱤᱨᱜᱟᱹᱞ ᱠᱚᱜᱼᱟ, ᱤᱱᱟᱹᱠᱷᱟᱱ ᱫᱚ ᱚᱱᱟ ᱫᱚ ᱛᱤᱥ ᱨᱮᱦᱚᱸ ᱥᱚᱢᱵᱷᱚᱵ ᱵᱟᱭ ᱦᱩᱭ ᱫᱟᱲᱮᱭᱟᱜᱼᱟ᱾ ᱱᱤᱛᱚᱜ ᱥᱩᱫᱟᱹᱢ ᱵᱟᱹᱵᱩ ᱛᱤᱠᱤᱱ ᱠᱤᱱ ᱢᱮᱱ ᱠᱮᱫ ᱞᱮᱠᱟ, ᱡᱟᱦᱟᱱᱟᱜ ᱦᱩᱭᱩᱜ ᱵᱟᱝ ᱦᱩᱭᱩᱜ, ᱛᱚᱵᱮ ᱪᱮᱛᱟᱱ ᱠᱷᱮᱯ ᱨᱮᱠᱤᱱ ᱥᱮᱴᱮᱨ ᱟᱠᱟᱱᱟ᱾ ᱦᱩᱭᱩᱜ ᱵᱟᱝ ᱦᱩᱭᱩᱜ ᱫᱚ ᱵᱟᱝ ᱠᱟᱱᱟ, ᱦᱩᱭ ᱟᱠᱟᱱᱟ ᱟᱨ ᱦᱩᱭᱩᱜ ᱜᱮᱭᱟ᱾ ᱪᱮᱠᱟᱛᱮ ᱱᱚᱣᱟ ᱜᱟᱶᱛᱟ ᱨᱮᱱ, ᱤᱧ ᱫᱚ ᱥᱟᱶᱦᱮᱫ ᱚᱞᱚᱱᱤᱭᱟᱹ ᱫᱚᱧ ᱵᱟᱝ ᱠᱟᱱᱟ, ᱛᱚᱵᱮ ᱟᱹᱰᱤᱜᱟᱱ ᱱᱚᱝᱠᱟᱱ ᱢᱤᱫᱩᱱ ᱠᱚᱨᱮ, ᱵᱷᱩᱵᱽᱱᱮᱥᱚᱨ ᱦᱩᱭᱩᱜ ᱟᱨ ᱵᱟᱝ ᱡᱷᱟᱲᱜᱨᱟᱢ ᱦᱩᱭᱩᱜ ᱟᱨ ᱵᱟᱝ ᱡᱟᱦᱟᱸ ᱡᱟᱦᱟᱸ ᱠᱚᱨᱮ ᱠᱚ ᱦᱚᱦᱚ ᱟᱠᱟᱫᱤᱧᱟ, ᱩᱱ ᱫᱤᱯᱞᱟᱹᱝ ᱫᱚ ᱤᱧᱦᱚᱸ ᱱᱚᱣᱟ ᱢᱤᱫᱩᱱ ᱠᱚᱨᱮ ᱫᱩᱲᱩᱵ ᱨᱮᱭᱟᱜ ᱟᱨ ᱢᱟᱹᱱ ᱢᱟᱹᱪᱤ ᱟᱢᱮᱴ ᱨᱮᱭᱟᱜ ᱫᱟᱣ ᱤᱧ ᱧᱟᱢ ᱟᱠᱟᱫᱼᱟ᱾ ᱟᱹᱰᱤ ᱨᱟᱹᱥᱠᱟᱹ ᱥᱮᱞᱮᱫ᱾ ᱟᱯᱮ ᱠᱚ ᱡᱟᱦᱟᱸ ᱛᱤᱱᱟᱹᱜ ᱤᱧ ᱥᱟᱨᱦᱟᱣ ᱯᱮᱭᱟ, ᱠᱚᱢᱚᱜ ᱜᱮᱭᱟ᱾ ᱚᱱᱠᱟᱱ ᱟᱹᱲᱟᱹ ᱠᱚ ᱤᱧᱟᱹᱜ ᱢᱚᱪᱟ ᱨᱮᱫᱚ ᱵᱟᱹᱱᱩᱜ ᱟᱱᱟᱝ, ᱟᱯᱮ ᱞᱮᱠᱟᱱ ᱥᱚᱨᱚᱥᱤᱭᱟᱹ ᱟᱹᱲᱟᱹ ᱠᱚᱫᱚ᱾ ᱮᱱ ᱨᱮᱦᱚᱸ ᱤᱧ ᱫᱚᱧ ᱢᱮᱱᱟ, ᱟᱹᱰᱤᱜᱟᱱ ᱥᱚᱨᱚᱥᱤᱭᱟᱹ, ᱟᱹᱰᱤᱜᱟᱱ ᱯᱮ ᱠᱟᱹᱢᱤ ᱠᱟᱫ᱾ ᱚᱱᱟᱛᱤᱧ ᱥᱟᱨᱦᱟᱣ ᱯᱮᱭᱟ᱾ ᱡᱟᱦᱟᱸ ᱛᱤᱱᱟᱹᱜ ᱜᱮ ᱠᱩᱢᱩᱴ ᱨᱤᱱ, ᱡᱟᱦᱟᱸ ᱛᱤᱱᱟᱹᱜ ᱱᱚᱣᱟ ᱮᱥᱳᱥᱤᱭᱮᱥᱚᱱ ᱨᱤᱱ ᱢᱮᱢᱵᱟᱨ ᱢᱮᱱᱟᱜ ᱠᱚᱣᱟ, ᱱᱩᱠᱩ ᱫᱚ ᱮᱴᱟᱜ ᱮᱴᱟᱜ ᱠᱟᱹᱢᱤ ᱦᱚᱨᱟ ᱨᱮ ᱢᱮᱱᱟᱜ ᱠᱚᱣᱟ᱾ ᱡᱮᱛᱮ ᱦᱚᱲ ᱢᱤᱢᱤᱫᱴᱟᱹᱜ ᱵᱟᱵᱮᱨ ᱛᱮᱠᱚ ᱛᱚᱞ ᱟᱠᱟᱱᱟ, ᱚᱠᱚᱭ ᱫᱚ ᱚᱠᱟ ᱚᱯᱷᱤᱥ ᱨᱮ, ᱚᱠᱚᱭ ᱫᱚ ᱚᱠᱟ ᱚᱯᱷᱤᱥ ᱨᱮ᱾ ᱚᱱᱟ ᱠᱷᱚᱱᱟᱜ ᱥᱚᱢᱚᱭ ᱨᱮᱡ ᱠᱟᱛᱮ ᱥᱟᱶᱦᱮᱫ ᱠᱚ ᱚᱞᱮᱜᱼᱟ ᱟᱨ ᱱᱚᱣᱟ ᱜᱟᱶᱛᱟ ᱠᱚ ᱵᱮᱨᱮᱫ ᱟᱠᱟᱫᱼᱟ᱾ ᱛᱮᱦᱮᱧ ᱟᱥᱟᱢ ᱨᱮ, ᱚᱠᱟ ᱳᱭᱮᱥᱴ ᱵᱮᱝᱜᱚᱞ ᱨᱮ, ᱚᱠᱟ ᱵᱷᱩᱵᱽᱱᱮᱥᱚᱨ ᱨᱮ, ᱚᱠᱟ ᱚᱠᱟᱨᱮ, ᱜᱚᱴᱟ ᱯᱟᱲᱟ ᱫᱩᱲᱩᱵ ᱛᱮᱦᱮᱧ 36 ᱥᱮᱨᱢᱟ ᱦᱩᱭᱮᱱᱟ᱾ ᱢᱤᱫᱴᱤᱡ ᱥᱟᱶᱛᱟ ᱵᱮᱨᱮᱫ ᱢᱤᱫᱴᱤᱡ ᱫᱚ ᱟᱹᱰᱤ ᱟᱞᱜᱟ ᱡᱤᱱᱤᱥ ᱠᱟᱱᱟ, ᱛᱚᱵᱮ ᱡᱤᱣᱤᱫ ᱫᱚᱦᱚ ᱫᱚ ᱟᱹᱰᱤ ᱜᱟᱱ ᱜᱮ ᱮᱴᱠᱮᱴᱚᱬᱮ, ᱟᱹᱰᱤᱜᱟᱱ ᱜᱮ ᱪᱮᱞᱮᱧᱡᱮᱥ, ᱟᱹᱰᱤᱜᱟᱱ ᱜᱮ ᱜᱟᱸᱰᱮ ᱡᱟᱸᱜᱮ ᱫᱚᱱ ᱯᱟᱨᱚᱢ ᱠᱟᱛᱮ ᱱᱩᱱᱟᱹᱜ ᱡᱷᱟᱹᱞ ᱰᱟᱦᱟᱨ ᱯᱮ ᱞᱮᱵᱮᱫ ᱟᱠᱟᱫᱼᱟ, ᱚᱱᱟ ᱢᱮᱱᱛᱮ ᱡᱟᱦᱟᱸ ᱛᱤᱱᱟᱹᱜ ᱤᱧ ᱥᱟᱨᱦᱟᱣ ᱯᱮᱭᱟ, ᱟᱹᱰᱤ ᱜᱟᱱ ᱜᱮ ᱠᱚᱢᱚᱜᱼᱟ᱾ ᱛᱚᱵᱮ ᱱᱤᱛ ᱦᱚᱸ ᱱᱩᱭ ᱡᱟᱹᱛᱤ ᱱᱤᱛ ᱦᱚᱸ ᱵᱚᱱ ᱛᱟᱭᱱᱚᱢ ᱨᱮᱜᱮ ᱢᱮᱱᱟᱜ ᱵᱚᱱᱟ᱾ ᱟᱨᱦᱚᱸ ᱢᱟᱲᱟᱝᱚᱜ ᱞᱟᱹᱜᱤᱫ ᱛᱮ ᱟᱨᱦᱚᱸ ᱠᱩᱨᱩᱢᱩᱴᱩ ᱛᱮ, ᱟᱨᱦᱚᱸ ᱠᱩᱨᱩᱢᱩᱴᱩ ᱛᱮ ᱦᱩᱭ ᱟᱵᱚᱱᱟ᱾ ᱚᱱᱟ ᱢᱮᱱᱛᱮ ᱡᱮᱛᱮ ᱦᱚᱲᱟᱜ ᱜᱚᱲᱚ ᱥᱚᱦᱚᱫ, ᱡᱮᱛᱮ ᱦᱚᱲᱟᱜ ᱠᱩᱨᱩᱢᱩᱴᱩ ᱟᱹᱰᱤ ᱜᱟᱱ ᱜᱮ ᱞᱟᱹᱠᱛᱤᱜ ᱠᱟᱱᱟ᱾ ᱩᱱ ᱵᱮᱲᱟ ᱠᱩᱨᱩᱢᱩᱴᱩ ᱞᱮᱱ ᱛᱮᱜᱮ, ᱩᱱ ᱵᱮᱲᱟ ᱡᱮᱛᱮ ᱦᱚᱲ ᱵᱚᱱ ᱢᱤᱫ ᱴᱷᱮᱱ ᱞᱮᱱ ᱛᱮᱜᱮ ᱛᱮᱦᱮᱧ ᱩᱱ ᱡᱚᱦᱚᱜ ᱥᱚᱨᱠᱟᱨᱮ ᱟᱸᱡᱚᱢ ᱟᱠᱟᱫ, ᱩᱱ ᱡᱚᱦᱚᱜ ᱤᱧ ᱦᱚᱧ ᱥᱟᱨᱦᱟᱣ ᱠᱤᱱᱟ᱾ ᱢᱟᱹᱱ ᱵᱷᱟᱨᱚᱛ ᱨᱤᱱ ᱯᱨᱚᱫᱷᱟᱱ ᱢᱚᱱᱛᱨᱤ ᱩᱱ ᱵᱮᱲᱟ ᱠᱤᱱ ᱛᱟᱦᱮᱸ ᱚᱴᱚᱞ ᱵᱤᱦᱟᱨᱤ ᱵᱟᱡᱽᱯᱮᱭᱤ, ᱩᱱᱤ ᱦᱚᱸ, ᱩᱱᱠᱤᱱ ᱦᱚᱸ ᱢᱤᱫᱴᱤᱡ ᱚᱱᱚᱞᱤᱭᱟᱹ ᱠᱤᱱ, ᱟᱹᱰᱤ ᱢᱟᱨᱟᱝ ᱨᱟᱭᱴᱟᱨᱥ ᱠᱟᱱᱟ ᱠᱤᱱ, ᱟᱹᱰᱤ ᱢᱟᱨᱟᱝ ᱠᱚᱵᱤ ᱠᱤᱱ ᱛᱟᱦᱮᱸ ᱠᱟᱱᱟ ᱠᱤᱱ᱾ ᱩᱱᱠᱤᱱᱟᱜ ᱜᱚᱲᱚ, ᱩᱱᱠᱤᱱᱟᱜ ᱜᱚᱨᱚᱡᱽ ᱥᱟᱶᱦᱮᱫ ᱨᱮ, ᱩᱱᱠᱤᱱᱟᱜ ᱜᱚᱨᱚᱡᱽ ᱚᱱᱚᱲᱤᱭᱟᱹ ᱨᱮ ᱩᱱᱠᱤᱱᱟᱜ ᱛᱟᱦᱮᱱ ᱠᱟᱱᱟ᱾ ᱩᱱᱠᱤᱱ ᱦᱚᱲᱟᱜ ᱞᱟᱠᱪᱟᱨ ᱨᱮᱭᱟᱜ, ᱥᱚᱝᱥᱠᱨᱤᱛᱤ ᱨᱮᱭᱟᱜ ᱜᱟᱹᱦᱤᱨ ᱠᱤᱱ ᱵᱩᱡᱷᱟᱹᱣ ᱫᱟᱲᱮᱭᱟᱜ ᱛᱟᱦᱮᱸᱫ᱾ ᱟᱵᱚ ᱡᱟᱹᱛᱤ ᱵᱚᱱ ᱵᱟᱲᱟᱭᱟ, ᱩᱱᱠᱤᱱ ᱩᱱᱟᱹᱜ ᱩᱱᱟᱹᱜ ᱯᱚᱛᱚᱵ ᱠᱤᱱ ᱚᱞ ᱟᱠᱟᱫᱼᱟ᱾ ᱚᱱᱟ ᱨᱮᱭᱟᱜ ᱦᱟᱢᱟᱞ ᱛᱤᱱᱟᱹᱜ, ᱚᱱᱟ ᱨᱮᱭᱟᱜ ᱜᱟᱹᱦᱤᱨ ᱛᱤᱱᱟᱹᱜ, ᱚᱱᱟ ᱦᱚᱛᱮ ᱛᱮ ᱛᱤᱱᱟᱹᱜ ᱦᱚᱲ ᱠᱚ ᱮᱵᱷᱮᱱᱚᱜᱼᱟ, ᱚᱱᱟ ᱴᱷᱤᱠ ᱥᱟᱨ ᱫᱷᱟᱨᱟ ᱠᱤᱱ ᱵᱟᱲᱟᱭ ᱪᱟᱵᱟ ᱞᱮᱫᱼᱟ᱾ ᱵᱟᱠᱷᱟᱱ ᱩᱱᱟᱹᱜ ᱜᱟᱱ ᱢᱚᱱᱛᱨᱤ ᱠᱚᱠᱚ ᱛᱟᱦᱮᱸ ᱠᱟᱱᱟ, ᱮᱱ ᱨᱮᱦᱚᱸ ᱱᱩᱠᱤᱱ ᱪᱮᱫᱟᱜ ᱠᱤᱱ ᱟᱸᱡᱚᱢ ᱠᱮᱜᱼᱟ? ᱚᱱᱟ ᱢᱮᱱᱛᱮ ᱟᱹᱰᱤ ᱟᱹᱰᱤᱧ ᱥᱟᱨᱦᱟᱣ ᱠᱤᱱᱟ᱾ ᱮᱱ ᱨᱮᱦᱚᱸ ᱟᱨᱦᱚᱸ ᱟᱹᱰᱤ ᱜᱟᱱ ᱡᱤᱱᱤᱥ ᱠᱚ ᱵᱟᱹᱠᱤ ᱢᱮᱱᱟᱜᱼᱟ, ᱡᱟᱦᱟᱸ ᱠᱟᱛᱷᱟ ᱵᱟᱵᱚᱱ ᱨᱚᱲᱟ, ᱚᱱᱟ ᱫᱚ ᱤᱧᱟᱹᱜ ᱱᱚᱰᱮ ᱨᱚᱲ ᱫᱚ, ᱱᱚᱣᱟ ᱴᱷᱟᱶ ᱨᱮ ᱛᱟᱦᱮᱸ ᱠᱟᱛᱮ ᱫᱚ ᱵᱟᱭ ᱜᱟᱱᱚᱜ ᱠᱟᱱᱟ᱾ ᱛᱚᱵᱮ ᱟᱯᱮ ᱡᱟᱦᱟᱸ ᱱᱟᱦᱟᱜ ᱱᱩᱠᱤᱱ ᱟᱥᱟᱢ ᱜᱚᱢᱠᱮ ᱛᱟᱹᱠᱤᱱ ᱠᱤᱱ ᱞᱟᱹᱭ ᱟᱠᱟᱫᱼᱟ, ᱚᱱᱟ ᱨᱮᱭᱟᱜ ᱦᱚᱸᱵᱚᱱ ᱠᱩᱨᱩᱢᱩᱴᱩᱜᱼᱟ᱾ ᱛᱚᱵᱮ ᱡᱮᱛᱮ ᱵᱚᱱ ᱡᱩᱢᱤᱫᱚᱜᱼᱟ᱾ ᱚᱠᱚᱭ ᱢᱤᱫ ᱟᱹᱲᱟᱹᱭ ᱨᱚᱲᱮᱜᱼᱟ, ᱚᱠᱚᱭ ᱢᱤᱫᱴᱟᱹᱝ ᱟᱹᱲᱟᱹᱭ ᱨᱚᱲᱮᱜᱼᱟ ᱟᱨ ᱢᱤᱫᱴᱟᱹᱝ, ᱵᱟᱝ, ᱟᱞᱮ ᱫᱚ ᱱᱚᱣᱟ ᱞᱮ ᱧᱩᱛᱩᱢᱟᱜᱼᱟ, ᱦᱟᱹᱱᱤ ᱢᱮᱱᱮᱜᱼᱟ ᱱᱟᱣᱟ ᱞᱮ ᱧᱩᱛᱩᱢᱟᱜᱼᱟ, ᱱᱟᱹᱭᱮ ᱢᱮᱱᱮᱜᱼᱟ ᱟᱞᱮ ᱫᱚ ᱱᱟᱣᱟ ᱞᱮ ᱧᱩᱛᱩᱢᱟᱜᱼᱟ, ᱱᱟᱹᱭ ᱞᱮ ᱢᱮᱱᱮᱜᱼᱟ ᱟᱞᱮ ᱫᱚ ᱵᱮᱨᱮᱞ ᱫᱟᱜ ᱞᱮ ᱵᱚᱸᱜᱟᱭᱟ, ᱱᱟᱹᱭᱮ ᱢᱮᱱᱮᱜᱼᱟ ᱟᱞᱮ ᱫᱚ ᱱᱟᱣᱟ ᱞᱮ ᱵᱚᱸᱜᱟᱭᱟ, ᱱᱟᱹᱭᱮ ᱢᱮᱱᱮᱜᱼᱟ ᱟᱞᱮ ᱫᱚ ᱞᱟᱹᱰᱩ, ᱚᱱᱠᱟ ᱫᱚ ᱵᱟᱝ ᱦᱩᱭᱩᱜᱼᱟ᱾ ᱟᱹᱵᱤᱱ ᱡᱩᱫᱤ ᱢᱤᱫ ᱦᱚᱲ ᱢᱮᱱ ᱠᱮᱫ ᱞᱮᱠᱟ, ᱫᱟᱜ ᱵᱤᱱ ᱧᱟᱢ ᱠᱷᱟᱱ ᱫᱚ ᱢᱤᱫ ᱡᱟᱭᱜᱟ ᱨᱮᱜᱮ ᱤᱭᱟᱹ ᱵᱤᱱ ᱞᱟᱭ ᱵᱤᱱ᱾ ᱟᱹᱵᱤᱱ ᱡᱩᱫᱤ ᱢᱚᱬᱮ ᱜᱟᱨ ᱡᱟᱭᱜᱟ, 80 ᱡᱟᱭᱜᱟ ᱨᱮᱵᱤᱱ ᱞᱟᱭᱟ, ᱤᱱᱟᱹᱠᱷᱟᱱ ᱫᱟᱜ ᱫᱚ ᱵᱟᱹᱵᱤᱱ ᱧᱟᱢᱟ᱾ ᱚᱱᱟ ᱫᱚ ᱠᱩᱧ ᱫᱚ ᱵᱟᱭ ᱵᱮᱱᱟᱜᱼᱟ, ᱚᱱᱟ ᱫᱚ ᱰᱚᱰᱷᱟ ᱜᱮ ᱵᱮᱱᱟᱜᱼᱟ᱾ ᱚᱱᱟ ᱠᱷᱟᱹᱛᱤᱨ ᱵᱟᱵᱚᱱ ᱡᱩᱢᱤᱫ ᱟᱠᱟᱱ ᱵᱷᱳᱨ ᱫᱚ ᱱᱚᱣᱟ ᱟᱵᱚ ᱚᱱᱠᱟ ᱛᱮᱛᱟᱝ ᱵᱚᱱ ᱢᱟ᱾ ᱚᱱᱠᱟ ᱵᱚᱱ ᱴᱟᱴᱣᱟᱥᱚᱜ ᱢᱟ, ᱡᱮᱢᱚᱱ ᱢᱤᱫ ᱪᱟᱢᱚᱪ ᱛᱮᱵᱚᱱ ᱛᱟᱲᱟᱢ᱾ ᱤᱱᱟᱹᱠᱷᱟᱱ ᱫᱚ ᱯᱟᱪᱷᱮ ᱚᱱᱟ ᱦᱚᱪᱚ ᱦᱩᱭᱩᱜ ᱜᱮ ᱪᱚᱝ᱾ ᱚᱱᱟ ᱨᱮᱭᱟᱜ ᱯᱷᱟᱭᱫᱟ ᱟᱵᱚ ᱡᱟᱦᱟᱸ ᱵᱟᱝ ᱧᱟᱢ ᱨᱮᱭᱟᱜ ᱠᱟᱛᱷᱟ, ᱚᱱᱟ ᱩᱱᱠᱩ ᱠᱚ ᱧᱟᱢᱮᱜᱼᱟ, ᱡᱟᱦᱟᱸᱭ ᱠᱚ ᱮᱢᱚᱜᱼᱟ ᱠᱚ ᱦᱩᱱᱟᱹᱝ, ᱟᱵᱚ ᱠᱚ ᱮᱢᱟ ᱵᱚᱱᱟ ᱦᱩᱱᱟᱹᱝ᱾ ᱚᱱᱟ ᱠᱷᱟᱹᱛᱤᱨ ᱡᱩᱢᱤᱫ ᱫᱚ ᱟᱹᱰᱤ ᱜᱟᱱ ᱜᱮ ᱞᱟᱹᱠᱛᱤ ᱠᱟᱱᱟ ᱟᱨ ᱡᱮᱛᱮ ᱦᱚᱲ ᱫᱩ ᱫᱮᱞᱟ ᱜᱮ ᱞᱟᱹᱠᱛᱤ ᱠᱟᱱᱟ᱾ ᱵᱟᱵᱟ, ᱦᱟᱨᱛᱟ ᱨᱮᱱᱟᱜ ᱫᱚ ᱵᱟᱯᱮ ᱛᱮᱭᱟᱨᱟ? ᱦᱟᱨᱛᱟ ᱨᱮᱭᱟᱜ ᱫᱚ ᱟᱞᱮ ᱫᱚ ᱵᱟᱝᱟ ᱧᱟᱢᱚᱜᱼᱟ, ᱦᱟᱨᱛᱟ ᱨᱮᱱᱟᱜ ᱫᱚ ᱟᱹᱞᱤᱧ ᱫᱚ ᱵᱟᱝᱟ᱾ ᱦᱟᱨᱛᱟ ᱫᱚ ᱵᱟᱝ ᱠᱟᱱᱟ, ᱠᱟᱴ ᱠᱟᱱᱟ᱾ ᱠᱟᱴ ᱨᱮᱱᱟᱜ ᱠᱟᱱᱟ᱾ ᱠᱟᱴ ᱨᱮᱱᱟᱜ ᱠᱟᱱᱟ᱾ ᱜᱮᱨᱮᱱᱴᱤ᱾ ᱫᱟᱜ ᱛᱮᱫᱚ ᱪᱮᱫᱟᱜ ᱵᱤᱱ ᱞᱚᱦᱚᱫᱟ? ᱫᱟᱜ ᱨᱮ ᱞᱚᱦᱚᱫ ᱫᱚ ᱵᱟᱝ ᱵᱤᱰᱟᱹᱣ ᱦᱩᱭ ᱠᱟᱱᱟ᱾ ᱫᱟᱜ ᱨᱮ ᱞᱚᱦᱚᱫ ᱫᱚ ᱵᱟᱝ ᱵᱤᱰᱟᱹᱣ ᱦᱩᱭ ᱠᱟᱱᱟ᱾ 15 ᱵᱚᱪᱷᱚᱨ, 15 ᱵᱚᱪᱷᱚᱨ ᱦᱩᱭᱩᱜ ᱠᱟᱱᱟ ᱱᱚᱣᱟ᱾ ᱧᱮᱞ ᱵᱤᱱ, ᱪᱮᱫ ᱞᱮᱠᱟ ᱢᱟᱨᱮ ᱪᱟᱵᱟ ᱟᱠᱟᱱᱟ᱾ ᱠᱟᱴ ᱠᱟᱱ ᱜᱮᱭᱟ᱾ 15 ᱵᱚᱪᱷᱚᱨ ᱦᱩᱭᱱᱟ ᱱᱚᱣᱟ᱾ ᱵᱟᱹᱵᱤᱱ ᱯᱟᱹᱛᱭᱟᱹᱜ ᱠᱟᱱᱟ᱾ ᱠᱟᱹᱦᱱᱤ ᱵᱟᱹᱦᱱᱤ ᱛᱮᱜᱮ ᱚᱱᱟᱛᱮ ᱦᱟᱸᱜ ᱵᱮᱱᱟᱣ ᱦᱩᱭ ᱠᱟᱱᱟ ᱱᱚᱣᱟ ᱢᱟᱲᱟᱝ ᱵᱮᱱᱟᱣ ᱮᱱᱟ᱾ ᱟᱫᱚ ᱩᱱᱟᱹᱜ ᱵᱤᱱ ᱚᱱᱦᱮᱲᱟᱭ ᱠᱷᱟᱱ ᱫᱚ ᱦᱟᱸᱜ, ᱫᱟᱜ ᱨᱮᱵᱤᱱ ᱡᱚᱵᱮ ᱠᱟᱜ ᱠᱷᱟᱱ ᱫᱚ ᱯᱷᱩᱞᱟᱹᱣ ᱫᱟᱲᱮᱭᱟᱜᱼᱟ᱾ ᱵᱟᱝ ᱵᱤᱰᱟᱹᱣ ᱦᱩᱭ ᱠᱟᱱᱟ᱾ ᱟᱪᱪᱷᱟ᱾